ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱵᱷᱤᱛᱟᱹᱨ ᱨᱮ ᱢᱮᱱᱟᱜ ᱟᱠᱟᱫ ᱢᱟᱨᱟᱝ ᱯᱟᱲᱥᱟ ᱜᱨᱟᱢ ᱯᱚᱧᱪᱟᱭᱮᱛ ᱥᱟᱢᱱᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱟᱨᱦᱚᱸ ᱫᱚᱦᱲᱟ ᱛᱮ ᱵᱤᱨᱳᱫᱷ ᱠᱟᱹᱢᱤ ᱦᱚᱨᱟᱭ ᱥᱟᱵ ᱨᱟᱠᱟᱵ ᱟᱠᱟᱫᱟ᱾ ᱢᱮᱱᱫᱚ ᱟᱵᱚᱨᱮᱱ ᱟᱹᱫᱤᱵᱟᱹᱥᱤ ᱱᱮᱛᱟ ᱧᱩᱛᱩᱢ ᱞᱮᱠᱟᱛᱮ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ, ᱚᱱᱟ ᱥᱟᱶᱛᱮ ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱰᱤ, ᱚᱱᱟ ᱥᱟᱶᱛᱮ ᱨᱟᱡᱽᱡᱚᱯᱟᱲ ᱫᱨᱚᱯᱚᱫᱤ ᱢᱩᱨᱢᱩ, ᱥᱤᱠᱟᱨᱤᱯᱟᱲᱟ ᱵᱤᱫᱷᱟᱱ ᱥᱚᱵᱷᱟ ᱨᱤᱱᱤᱡ ᱚᱞᱪᱤᱠᱤ ᱵᱤᱨᱳᱫᱷᱤ ᱡᱮᱮᱢᱮᱢ ᱵᱤᱫᱷᱟᱭᱚᱠ ᱱᱚᱞᱤᱱ ᱥᱚᱨᱮᱱ, ᱫᱤᱱᱮᱥ ᱩᱭᱞᱚᱢ ᱢᱟᱨᱰᱤ ᱞᱮᱠᱟᱱ ᱢᱚᱬᱮ ᱜᱚᱴᱟᱝ ᱱᱮᱛᱟ ᱦᱟᱜ ᱯᱩᱛᱲᱟᱹ ᱵᱮᱱᱟᱣ ᱠᱟᱛᱮ ᱠᱚ ᱨᱟᱯᱟᱜ ᱠᱮᱫ ᱠᱚᱣᱟ᱾ ᱛᱚᱵᱮ ᱫᱮᱞᱟ ᱵᱚᱱ ᱵᱟᱲᱟᱭ ᱞᱮᱜᱮ ᱯᱟᱸᱪ ᱢᱩᱫᱽᱫᱟ ᱪᱮᱫ ᱠᱚ ᱠᱟᱱᱟ, ᱱᱚᱣᱟ ᱵᱷᱤᱰᱤᱭᱳ ᱛᱟᱞᱟ ᱛᱮᱵᱚᱱ ᱵᱟᱲᱟᱭᱟ᱾ ମୁର୍ଦାବାଦ। ମୁର୍ଦାବାଦ, ମୁର୍ଦାବାଦ। ଝାରଖଣ୍ଡ ମୁଖ୍ୟମନ୍ତ୍ରୀ ହେମନ୍ତ ସୋରେନ ମୁର୍ଦାବାଦ। ମୁର୍ଦାବାଦ, ମୁର୍ଦାବାଦ। ବିରୋଧୀ ନେତା ବାବୁଲାଲ ମାରାଣ୍ଡି ମୁର୍ଦାବାଦ। ମୁର୍ଦାବାଦ, ମୁର୍ଦାବାଦ। ବିରୋଧୀ ନେତା ବାବୁଲାଲ ମାରାଣ୍ଡି ମୁର୍ଦାବାଦ। ମୁର୍ଦାବାଦ, ମୁର୍ଦାବାଦ। ᱤᱧ ᱢᱟᱱ ᱥᱟᱝᱠᱷᱟᱨ ᱵᱟᱥᱠᱮ᱾ ᱟᱪᱪᱷᱟ, ᱱᱚᱰᱮ ᱡᱮ ᱡᱟᱦᱟᱸᱭ ᱱᱩᱭ ᱠᱚ ᱯᱩᱛᱲᱟᱹ ᱯᱮ ᱟᱛᱟᱨ ᱠᱮᱫ ᱠᱚᱣᱟ, ᱱᱚᱣᱟ ᱠᱚ ᱪᱮᱫ ᱠᱟᱱᱟ? ᱢᱩᱲ ᱩᱫᱽᱫᱮᱥᱥᱚ ᱪᱮᱫ ᱠᱚ ᱛᱟᱦᱮᱸ ᱠᱟᱱᱟ? ᱱᱩᱠᱩ ᱨᱟᱯᱟᱜ ᱨᱮᱭᱟᱜ ᱟᱯᱮ ᱪᱮᱫ ᱚᱱᱠᱟᱱ ᱞᱟᱹᱠᱛᱤ ᱯᱟᱲᱟᱣ ᱮᱱᱟ? ᱛᱮᱦᱮᱧ ᱢᱩᱲ ᱢᱩᱫᱽᱫᱟ ᱫᱚ ᱛᱟᱞᱮ ᱱᱚᱣᱟ ᱜᱮ ᱦᱩᱭᱩᱜ ᱠᱟᱱᱟ, ᱢᱚᱬᱮ ᱜᱚᱴᱟᱝ ᱰᱤᱢᱟᱱᱰ ᱟᱞᱮᱭᱟᱜ ᱫᱚᱦᱚ ᱞᱮᱱᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ, ᱡᱟᱦᱟᱸ ᱫᱚ ᱨᱟᱥᱴᱨᱤᱭᱚ ᱱᱮᱛᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨ ᱛᱮ ᱫᱟᱹᱵᱤ ᱯᱚᱛᱨᱚ ᱮᱢ ᱞᱮᱱᱟ᱾ ᱢᱮᱱᱠᱷᱟᱱ ᱱᱤᱛᱚᱝ ᱫᱷᱟᱹᱨᱤᱡ ᱡᱷᱟᱲᱠᱷᱚᱸᱰ ᱥᱚᱨᱠᱟᱨ ᱱᱚᱣᱟ ᱨᱮᱱᱟᱝ ᱵᱟᱭ ᱢᱮᱫ ᱞᱩᱛᱩᱨ ᱟᱠᱟᱫᱟ᱾ ᱚᱱᱟ ᱤᱫᱤ ᱠᱟᱛᱮ ᱛᱮᱦᱮᱧ ᱫᱚ ᱨᱟᱯᱟᱜ ᱠᱟᱹᱢᱤ ᱦᱚᱨᱟ ᱪᱮ ᱯᱩᱛᱲᱟ ᱫᱚᱦᱚᱱ ᱠᱟᱨᱡᱚᱠᱨᱚᱢ ᱫᱚᱞᱮ ᱠᱚᱨᱟᱣ ᱠᱮᱜᱼᱟ᱾ ᱱᱚᱣᱟ ᱰᱤᱢᱟᱱᱰ ᱠᱚᱫᱚ ᱛᱟᱦᱮᱸ ᱞᱮᱱᱟ, ᱢᱤᱫ ᱨᱮ ᱥᱤᱫᱩ ᱢᱩᱨᱢᱩ ᱵᱚᱝᱥᱚ ᱨᱟᱢᱮᱥᱣᱚᱨ ᱢᱩᱨᱢᱩ ᱠᱚ ᱦᱚᱛᱛᱟ ᱠᱮᱫᱮᱭᱟ 12 ᱡᱩᱱ 2020 ᱨᱮ᱾ ᱱᱤᱛᱚᱜ ᱫᱷᱟᱹᱨᱤᱡ ᱚᱱᱟ ᱨᱮᱱᱟᱝ ᱥᱤᱵᱤᱟᱭ ᱡᱟᱸᱪ ᱵᱟᱭ ᱦᱩᱭᱩᱜ ᱠᱟᱱᱟ᱾ ᱚᱱᱟ ᱠᱷᱟᱹᱛᱤᱨ ᱟᱞᱮ ᱛᱮᱦᱮᱧ ᱚᱱᱟ ᱫᱟᱹᱵᱤ ᱞᱮ ᱫᱚᱦᱚ ᱟᱠᱟᱫᱼᱟ, ᱟᱹᱰᱤ ᱛᱩᱨᱟᱹᱱᱛ ᱩᱱᱤ ᱥᱤᱵᱤᱟᱭ ᱛᱚᱫᱚᱱᱛᱚ ᱦᱩᱭ ᱠᱟᱛᱮ ᱩᱱᱤ ᱜᱤᱨᱚᱯ ᱠᱟᱛᱮ ᱥᱚᱨᱠᱟᱨᱤ ᱫᱚᱱᱰᱚ ᱧᱟᱢ ᱢᱟᱭ᱾ ᱚᱱᱟ ᱥᱟᱶᱛᱮ ᱡᱷᱟᱲᱠᱷᱚᱸᱰ ᱨᱟᱡᱽ ᱦᱩᱭ ᱜᱚᱫ ᱨᱮᱱᱟᱝ 17 ᱥᱟᱞ ᱜᱟᱱ ᱱᱤᱛᱚᱜ ᱫᱷᱟᱹᱨᱤᱡ ᱚᱸᱰᱮ ᱥᱟᱱᱛᱟᱲᱤ ᱯᱟᱹᱨᱥᱤ ᱤᱨᱟᱹᱞ ᱫᱷᱟᱯ ᱨᱮ ᱟᱸᱜᱚᱪ ᱠᱟᱛᱮ ᱨᱮᱦᱚᱸ ᱯᱩᱭᱞᱩ ᱨᱟᱡᱽ ᱵᱷᱟᱥᱟ ᱞᱮᱠᱟᱛᱮ ᱢᱟᱱᱱᱚᱛᱟ ᱵᱟᱭ ᱧᱟᱢ ᱟᱠᱟᱫᱼᱟ᱾ ᱚᱱᱟ ᱟᱹᱰᱤ ᱞᱚᱜᱚᱱ ᱡᱷᱟᱲᱠᱷᱚᱸᱰ ᱥᱚᱨᱠᱟᱨ ᱥᱟᱱᱛᱟᱲᱤ ᱯᱟᱹᱨᱥᱤ ᱚᱞᱪᱤᱠᱤ ᱨᱟᱡᱽ ᱵᱷᱟᱥᱟ ᱞᱮᱠᱟᱛᱮ ᱢᱟᱱᱱᱚᱛᱟ ᱢᱟ᱾ ᱚᱱᱟ ᱥᱟᱶᱛᱮ ᱡᱷᱟᱲᱠᱷᱚᱸᱰ ᱨᱟᱡᱽᱡᱚ ᱨᱮ ᱱᱤᱛᱚᱜ ᱴᱷᱟᱹᱭ ᱰᱚᱢᱤᱥᱟᱭᱤᱞ ᱱᱤᱛᱤ ᱵᱟᱭ ᱞᱟᱹᱜᱩ ᱟᱠᱟᱱᱟ, ᱚᱱᱟ ᱰᱚᱢᱤᱥᱟᱭᱤᱞ ᱱᱤᱛᱤ ᱟᱹᱰᱤ ᱞᱚᱜᱚᱱ ᱞᱟᱹᱜᱩ ᱢᱟ᱾ ᱚᱱᱟ ᱥᱟᱶᱛᱮ ᱥᱤᱫᱩ ᱢᱩᱨᱢᱩ, ᱵᱤᱨᱥᱟ ᱢᱩᱱᱰᱟ ᱧᱩᱛᱩᱢ ᱛᱮ ᱢᱤᱫᱴᱟᱝ ᱴᱨᱟᱥᱴ ᱵᱮᱱᱟᱜ ᱢᱟ, ᱡᱟᱦᱟᱸ ᱴᱨᱟᱥᱴ ᱨᱮ 100 ᱠᱨᱳᱲ ᱠᱟᱛᱮ ᱚᱱᱟ ᱴᱨᱟᱥᱴ ᱨᱮ ᱴᱟᱠᱟ ᱡᱚᱢᱟᱜ ᱢᱟ᱾ ᱚᱱᱟ ᱫᱚ ᱥᱤᱫᱩ ᱢᱩᱨᱢᱩ ᱟᱨ ᱵᱤᱨᱥᱟ ᱢᱩᱱᱰᱟ ᱵᱚᱝᱥᱚ ᱞᱟᱹᱜᱤᱫ ᱥᱩᱨᱚᱠᱠᱷᱟ ᱞᱟᱹᱜᱤᱫ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱰᱤᱢᱟᱱᱰ ᱫᱚᱦᱚ ᱟᱠᱟᱱᱟ᱾ ᱚᱱᱟ ᱥᱟᱶᱛᱮ ᱢᱚᱬᱮᱭᱟᱜ ᱫᱟᱹᱵᱤ ᱯᱚᱛᱨᱚ ᱫᱚ ᱦᱩᱭᱩᱜ ᱠᱟᱱᱟ ᱥᱟᱨᱱᱟ ᱫᱷᱚᱨᱚᱢ ᱠᱳᱰ ᱠᱚᱞᱚᱢ ᱟᱹᱰᱤ ᱞᱚᱜᱚᱱ ᱱᱚᱣᱟ ᱥᱮᱱᱥᱟᱥ 2021 ᱢᱟᱲᱟᱝ ᱨᱮ ᱱᱚᱣᱟ ᱥᱚᱨᱠᱟᱨᱤ ᱢᱟᱱᱱᱚᱛᱟ ᱧᱟᱢᱚᱜ ᱢᱟ᱾ ᱮᱱᱠᱷᱟᱱ ᱜᱮ ᱟᱹᱫᱤᱵᱟᱹᱥᱤ ᱠᱚᱣᱟᱜ ᱢᱤᱫᱴᱟᱝ ᱫᱷᱚᱨᱚᱢ ᱞᱮᱠᱟᱛᱮ ᱱᱚᱣᱟ ᱥᱤᱧᱚᱛ ᱫᱤᱥᱚᱢ ᱨᱮ, ᱥᱤᱧᱚᱛ ᱵᱟᱦᱨᱮ ᱨᱮᱦᱚᱸ ᱢᱤᱫᱴᱟᱝ ᱟᱹᱰᱤ ᱢᱟᱨᱟᱝ ᱩᱯᱨᱩᱢ ᱠᱚ ᱧᱟᱢ ᱫᱟᱲᱮᱭᱟᱜᱼᱟ᱾ ᱱᱚᱣᱟ ᱜᱮ ᱟᱞᱮ ᱯᱟᱦᱴᱟ ᱠᱷᱚᱱ ᱫᱟᱹᱵᱤ ᱛᱟᱦᱮᱸᱭᱮᱱᱟ᱾ ᱯᱨᱚᱛᱮᱠ ᱢᱚᱬᱮ ᱜᱚᱴᱟᱝ ᱨᱟᱡᱽᱡᱚ ᱨᱮ, ᱵᱤᱦᱟᱨ, ᱵᱮᱝᱜᱚᱞ, ᱳᱰᱤᱥᱟ, ᱟᱥᱟᱢ, ᱳᱰᱤᱥᱟ, ᱟᱵᱚ ᱵᱷᱟᱨᱚᱛ ᱵᱟᱦᱨᱮ ᱨᱮ ᱱᱮᱯᱟᱞ, ᱵᱟᱝᱞᱟᱫᱮᱥ ᱠᱚᱨᱮ ᱦᱚᱸ ᱱᱚᱣᱟ ᱠᱟᱹᱢᱤ ᱦᱚᱨᱟ ᱫᱚ ᱛᱮᱦᱮᱧ ᱯᱩᱛᱲᱟ ᱫᱚᱦᱚᱱ ᱠᱟᱨᱡᱚᱠᱨᱚᱢ ᱪᱟᱹᱞᱩ ᱟᱠᱟᱱᱟ᱾ ᱛᱮᱦᱮᱧᱟᱜ ᱱᱚᱣᱟ ᱱᱮᱛᱨᱩᱛᱛᱚ ᱫᱚᱠᱚ ᱤᱫᱤ ᱞᱮᱜᱼᱟ ᱵᱚᱦᱚᱲᱫᱟ ᱵᱞᱚᱠ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱠᱚᱨᱢᱚᱠᱚᱨᱛᱟ ᱠᱚ᱾ ᱩᱱᱠᱩ ᱫᱚᱠᱚ ᱦᱩᱭᱩᱜ ᱠᱟᱱᱟ ᱵᱟᱥᱛᱟ ᱦᱮᱢᱵᱨᱚᱢ, ᱞᱚᱵᱚ ᱦᱟᱸᱥᱫᱟ, ᱢᱚᱦᱮᱱᱫᱨᱚ ᱴᱩᱰᱩ, ᱥᱚᱢᱟᱭ ᱥᱚᱨᱮᱱ, ᱨᱟᱢᱚ ᱢᱩᱨᱢᱩ, ᱡᱟᱜᱚᱱ ᱴᱩᱰᱩ, ᱱᱮᱦᱨᱩ ᱴᱩᱰᱩ, ᱥᱟᱜᱽᱨᱟᱢ ᱥᱚᱨᱮᱱ, ᱫᱩᱨᱜᱟᱪᱚᱨᱚᱱ ᱦᱟᱸᱥᱫᱟ, ᱟᱱᱚᱫ ᱦᱟᱸᱥᱫᱟ, ᱵᱤᱡᱚᱭ ᱢᱟᱨᱟᱱᱰᱤ ᱟᱨ ᱛᱷᱨᱤ ᱥᱴᱟᱨ ᱠᱚᱢᱟᱱᱰᱟᱨ ᱞᱮᱠᱟᱛᱮ ᱥᱟᱝᱠᱷᱟᱨ ᱵᱟᱥᱠᱮ᱾ ᱟᱫᱚ ᱢᱟ ᱫᱤᱥᱚᱢ ᱵᱚᱭᱦᱟ ᱠᱚ, ᱛᱩᱞᱟᱹ ᱡᱚᱠᱷᱟᱭ ᱢᱟ ᱟᱨ ᱟᱹᱛᱩ ᱟᱹᱛᱩ ᱮᱵᱷᱮᱱ ᱪᱤᱨᱜᱟᱹᱞᱚᱜ ᱢᱟ᱾ ᱱᱚᱝᱠᱟᱱ ᱵᱟᱹᱭᱨᱤ, ᱟᱵᱚ ᱛᱩᱞᱩᱡ ᱱᱩᱠᱩ ᱵᱟᱹᱭᱨᱤ ᱟᱨ ᱜᱟᱛᱮ ᱱᱤᱦᱟᱹᱛᱤ ᱩᱨᱩᱢ ᱴᱷᱤᱠᱟᱹ ᱞᱟᱹᱠᱛᱤᱜ ᱠᱟᱱᱟ᱾ ᱟᱵᱚᱣᱟᱜ ᱥᱚᱢᱟᱡᱽ, ᱟᱵᱚᱣᱟᱜ ᱟᱹᱫᱤᱵᱟᱹᱥᱤ ᱥᱚᱢᱟᱡᱽ ᱠᱚ ᱞᱟᱯᱟ ᱞᱩᱸᱰᱟᱹᱭᱮᱜᱼᱟ, ᱡᱟᱦᱟᱸ ᱯᱚᱲᱮ ᱨᱮ ᱟᱵᱚ ᱱᱤᱛᱚᱜ ᱵᱷᱟᱨᱚᱛ ᱫᱤᱥᱚᱢ ᱨᱮ ᱟᱹᱰᱤ ᱚᱱᱱᱟᱭ ᱚᱛᱛᱟᱪᱟᱨ ᱨᱮ ᱢᱮᱱᱟᱜ ᱟᱠᱟᱫ ᱵᱚᱱᱟ᱾ ᱚᱱᱟ ᱤᱫᱤ ᱠᱟᱛᱮᱫ ᱟᱵᱮ ᱮᱵᱷᱮᱱ ᱪᱤᱨᱜᱟᱹᱞ ᱞᱟᱹᱠᱛᱤᱜ ᱠᱟᱱᱟ᱾ ᱚᱠᱚᱭ ᱫᱚ ᱵᱟᱹᱭᱨᱤ, ᱚᱠᱚᱭ ᱫᱚ ᱜᱟᱛᱮ, ᱩᱱᱤ ᱴᱷᱤᱠᱟᱹ ᱠᱟᱛᱮᱫ ᱱᱚᱝᱠᱟ ᱜᱮ ᱯᱩᱛᱲᱟ ᱫᱚᱦᱚᱱ ᱠᱟᱨᱡᱚᱠᱨᱚᱢ ᱫᱚ ᱪᱟᱹᱞᱩ ᱨᱤᱦᱤᱴ ᱛᱟᱦᱮᱱᱟ᱾ ᱡᱚᱵ ᱛᱚᱠ ᱟᱵᱚᱣᱟᱜ ᱫᱟᱹᱵᱤ ᱵᱟᱭ ᱯᱩᱨᱚᱱᱚᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱫᱟᱹᱵᱤ ᱵᱟᱭ ᱯᱩᱨᱚᱱ ᱟᱠᱟᱱ ᱵᱷᱳᱨ ᱱᱚᱣᱟ ᱠᱟᱹᱢᱤ ᱦᱚᱨᱟ ᱫᱚ ᱞᱮᱛᱟᱲ ᱨᱤᱦᱤᱴ ᱜᱮ ᱛᱟᱦᱮᱱᱟ᱾ ᱥᱟᱱᱟᱢ ᱠᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱚ ᱞᱟᱥᱟᱲᱦᱮᱫ ᱜᱚᱰ ᱡᱚᱦᱟᱨ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱞᱤᱧ ᱢᱟᱹᱱ ᱥᱚᱢᱟᱭ ᱥᱚᱨᱮᱱ, ᱟᱹᱫᱤᱵᱟᱹᱥᱤ ᱥᱮᱸᱜᱮᱞ ᱚᱵᱷᱤᱡᱟᱱ ᱥᱮᱸᱜᱮᱞ ᱵᱷᱚᱞᱚᱱᱴᱤᱭᱟᱨ᱾ ᱟᱞᱮ ᱛᱮᱦᱮᱧ ᱱᱚᱣᱟ ᱵᱚᱰᱯᱚᱞᱥᱟ ᱜᱨᱟᱢ ᱯᱚᱧᱪᱟᱭᱮᱛ ᱨᱮ, ᱛᱮᱦᱮᱧ ᱱᱚᱰᱮ ᱵᱚᱰᱯᱚᱞᱥᱟ ᱜᱨᱟᱢ ᱯᱚᱧᱪᱟᱭᱮᱛ ᱥᱟᱢᱱᱟ ᱨᱮ ᱛᱮᱦᱮᱧ ᱱᱚᱜᱼᱚᱭ ᱯᱩᱛᱲᱟ ᱞᱮ ᱫᱚᱦᱚᱱ ᱠᱮᱫ ᱠᱚᱣᱟ᱾ ᱱᱚᱰᱮ ᱫᱚ ᱦᱩᱭᱩᱜ ᱠᱟᱱᱟ ᱫᱨᱳᱯᱚᱫᱤ ᱢᱩᱨᱢᱩ, ᱛᱟᱯᱚᱨᱮ ᱦᱮᱢᱚᱱᱛᱚ ᱥᱚᱨᱮᱱ, ᱵᱟᱵᱩᱞᱟᱞ ᱢᱟᱨᱟᱱᱰᱤ, ᱚᱱᱟ ᱥᱟᱶᱛᱮ ᱱᱚᱲᱤᱱ ᱥᱚᱨᱮᱱ, ᱟᱨ ᱵᱟᱨᱭᱟ ᱮᱢᱮᱞᱮ ᱱᱚᱲᱤᱱ ᱥᱚᱨᱮᱱ ᱟᱨ ᱩᱭᱞᱤᱭᱟᱢ ᱢᱟᱨᱟᱱᱰᱤ᱾ ᱱᱩᱠᱩ ᱟᱵᱚᱨᱤᱱ ᱱᱩᱠᱩ ᱫᱚᱠᱚ ᱦᱩᱭᱩᱜ ᱠᱟᱱᱟ ᱚᱞ ᱪᱤᱠᱤ ᱵᱤᱨᱳᱫᱷᱤ᱾ ᱛᱮᱦᱮᱧ ᱟᱵᱚᱣᱟᱜ ᱡᱷᱟᱲᱠᱷᱚᱸᱰ ᱨᱟᱡᱽ ᱨᱮ ᱱᱩᱠᱩ ᱟᱵᱚᱣᱟᱜ ᱚᱞ ᱪᱤᱠᱤ ᱵᱟᱝ ᱪᱟᱹᱞᱩ ᱠᱟᱛᱮᱱ ᱛᱮᱦᱮᱧ ᱨᱳᱢᱟᱱ ᱪᱤᱠᱤ ᱠᱚ ᱪᱟᱹᱞᱩᱭ ᱞᱟᱹᱜᱤᱫ ᱠᱚ ᱱᱚᱣᱟ ᱠᱚ ᱯᱨᱚᱥᱛᱟᱵ ᱟᱠᱟᱫᱼᱟ᱾ ᱛᱮᱦᱮᱧ ᱚᱱᱟ ᱤᱫᱤ ᱠᱟᱛᱮᱱ ᱛᱮᱦᱮᱧ ᱟᱞᱮ ᱱᱚᱰᱮ ᱵᱚᱰᱚᱯᱚᱲᱥᱟ ᱜᱨᱟᱢ ᱯᱚᱧᱪᱟᱭᱮᱛ ᱨᱮ ᱛᱮᱦᱮᱧ ᱱᱩᱠᱩ ᱞᱮ ᱫᱚᱦᱚᱱ ᱠᱮᱫ ᱠᱚᱣᱟ᱾ ᱡᱩᱫᱤ ᱟᱵᱚᱣᱟᱜ ᱱᱚᱝᱠᱟ ᱠᱚ ᱠᱟᱹᱢᱤᱭᱟ, ᱱᱩᱠᱩ ᱫᱚ ᱟᱛᱟᱨ ᱜᱮ ᱦᱩᱭᱩᱜᱼᱟ, ᱵᱟᱠᱷᱟᱱ ᱟᱵᱚ ᱵᱚ ᱜᱩᱡᱩᱜᱼᱟ᱾ ᱟᱫᱚ ᱵᱚᱭᱦᱟ ᱠᱚ, ᱟᱵᱚᱨᱮᱱ ᱵᱟᱹᱭᱨᱤ ᱴᱷᱤᱠᱟᱹ ᱠᱚᱯᱮ, ᱚᱠᱚᱭ ᱠᱚ ᱠᱟᱱᱟ ᱠᱚ᱾ ᱟᱵᱚ ᱵᱚ ᱠᱟᱹᱢᱤᱭᱟ ᱟᱨ ᱱᱚᱣᱟ ᱵᱚ ᱞᱚᱜᱚᱱ ᱛᱮᱵᱚ ᱥᱟᱠᱥᱮᱥ ᱢᱟ᱾ ᱟᱫᱚ ᱱᱚᱣᱟ ᱨᱟᱯᱟᱜ ᱠᱟᱹᱢᱤ ᱦᱚᱨᱟ ᱪᱮᱫ ᱤᱫᱤ ᱠᱟᱛᱮ ᱦᱩᱭᱱᱟ, ᱚᱱᱟ ᱵᱤᱱ ᱞᱟᱹᱭ ᱧᱚᱜᱟ? ᱛᱮᱦᱮᱧ ᱱᱚᱣᱟ ᱨᱟᱯᱟᱜ ᱠᱟᱹᱢᱤ ᱦᱚᱨᱟ ᱫᱚ ᱱᱩᱠᱩ ᱡᱷᱟᱲᱠᱷᱚᱸᱰ ᱨᱮ ᱟᱵᱚᱣᱟᱜ ᱚᱞ ᱪᱤᱠᱤ ᱟᱨ ᱥᱟᱱᱛᱟᱲᱤ ᱨᱟᱡᱽ ᱵᱷᱟᱥᱟ ᱵᱟᱝ ᱠᱚ ᱦᱩᱭ ᱦᱚᱪᱚᱣᱟᱜ ᱠᱟᱱᱛᱮ ᱨᱳᱢᱟᱱ ᱪᱤᱠᱤ ᱠᱚ ᱪᱟᱹᱞᱩᱭᱮᱫᱼᱟ, ᱚᱱᱟ ᱤᱫᱤ ᱠᱟᱛᱮ ᱛᱮᱦᱮᱧ ᱱᱚᱰᱮ ᱞᱮ ᱨᱟᱯᱟᱜ ᱠᱮᱫ ᱠᱚᱣᱟ᱾ ᱚᱱᱟ ᱥᱟᱶᱛᱮ ᱟᱨ ᱪᱮᱫ ᱠᱚ ᱛᱟᱯᱮ ᱫᱟᱹᱵᱤ ᱥᱟᱠᱟᱢ ᱦᱮᱱᱟᱜᱼᱟ ᱟᱨ? ᱚᱱᱟ ᱥᱟᱶᱛᱮ ᱟᱞᱮ ᱥᱤᱧᱚᱛ ᱫᱤᱥᱚᱢ ᱨᱮ ᱞᱚᱜᱚᱱ ᱛᱮ ᱞᱚᱜᱚᱱ ᱥᱟᱨᱱᱟ ᱫᱷᱚᱨᱚᱢ ᱠᱳᱰ ᱠᱚᱞᱚᱢ ᱧᱟᱢ ᱢᱟᱭ ᱟᱨ ᱡᱷᱟᱲᱠᱷᱚᱸᱰ ᱨᱮ ᱰᱚᱢᱮᱥᱟᱭᱤᱞ ᱞᱚᱜᱚᱱ ᱛᱮ ᱞᱟᱹᱜᱩᱜ ᱢᱟ ᱟᱨ ᱥᱤᱫᱟᱹ ᱢᱩᱨᱢᱩ ᱵᱤᱨᱥᱟᱹ ᱢᱩᱱᱰᱟᱹ ᱛᱤᱠᱤᱱᱟᱜ ᱧᱩᱛᱩᱢ ᱛᱮ ᱴᱨᱟᱥᱴ ᱵᱮᱱᱟᱜ ᱢᱟ, ᱚᱱᱟᱨᱮ 100 ᱠᱮᱨᱳᱲ ᱠᱟᱛᱮ ᱴᱟᱠᱟ ᱛᱟᱦᱮᱱ ᱢᱟ ᱟᱨ ᱩᱱᱠᱩ ᱚᱱᱟ ᱴᱟᱠᱟ ᱛᱮᱠᱚ ᱥᱩᱨᱚᱠᱠᱷᱟᱜ ᱢᱟ᱾ ᱟᱨ ᱨᱟᱢᱮᱥᱣᱚᱨ ᱢᱩᱨᱢᱩ, ᱡᱟᱦᱟᱸ ᱥᱤᱫᱟᱹ ᱢᱩᱨᱢᱩ, ᱠᱟᱹᱱᱦᱩ ᱢᱩᱨᱢᱩ ᱛᱟᱠᱚ ᱵᱚᱝᱥᱚ ᱠᱚ ᱡᱟᱦᱟᱸ ᱠᱚ ᱜᱚᱡ ᱟᱠᱟᱫᱮᱭᱟ, ᱱᱚᱣᱟ ᱞᱚᱜᱚᱱ ᱛᱮ ᱥᱤᱵᱤᱟᱭ ᱡᱟᱸᱪ ᱦᱩᱭᱩᱜ ᱢᱟ ᱟᱨ ᱩᱱᱠᱩ ᱪᱮᱛᱟᱱ ᱨᱮ ᱠᱚᱴᱷᱳᱨ ᱫᱚᱱᱰᱚ ᱮᱢ ᱦᱩᱭᱩᱜ ᱫᱚᱨᱠᱟᱨ ᱠᱟᱱᱟ᱾ ᱟᱫᱚ ᱵᱚᱭᱦᱟ ᱠᱚ ᱟᱨ ᱡᱚᱛᱚ ᱠᱚᱜᱮ ᱛᱟᱵᱚ ᱵᱤᱪᱟᱹᱨ ᱢᱟ, ᱛᱮᱦᱮᱧ ᱡᱩᱫᱤ ᱚᱞᱪᱤᱠᱤ ᱜᱩᱨᱩ ᱜᱚᱢᱠᱮ ᱥᱟᱢᱟᱝ ᱟᱫ ᱵᱚᱱᱟᱭ, ᱛᱮᱦᱮᱧ ᱵᱷᱟᱨᱚᱛ ᱡᱟᱠᱟᱛ ᱨᱮ ᱟᱹᱫᱤᱵᱟᱹᱥᱤ ᱠᱚ ᱱᱚᱣᱟ ᱛᱮᱠᱚ ᱵᱟᱧᱪᱟᱣᱟ ᱢᱮᱱᱛᱮ ᱩᱱᱤ ᱟᱵᱚᱭ ᱵᱟᱹᱜᱤ ᱦᱚᱴᱚ ᱟᱠᱟᱫ ᱵᱚᱱᱟ᱾ ᱛᱮᱦᱮᱧ ᱚᱱᱠᱟᱱ ᱚᱱᱠᱟᱱ ᱵᱟᱹᱭᱨᱤ ᱠᱚ ᱦᱮᱡ ᱠᱟᱛᱮ ᱛᱮᱦᱮᱧ ᱚᱞ ᱪᱤᱠᱤ ᱠᱚ ᱞᱟᱯᱷᱟ ᱞᱩᱸᱰᱟᱹᱭᱮᱫᱼᱟ᱾ ᱛᱮᱦᱮᱧ ᱚᱞ ᱪᱤᱠᱤ ᱡᱟᱭᱜᱟ ᱨᱮ ᱛᱮᱦᱮᱧ ᱨᱳᱢᱟᱱ ᱪᱤᱠᱤ ᱠᱚ ᱪᱟᱹᱞᱩᱭᱮᱫᱼᱟ᱾ ᱟᱫᱚ ᱚᱱᱟ ᱞᱟᱹᱜᱤᱫ ᱛᱮ ᱛᱮᱦᱮᱧ ᱟᱞᱮ ᱱᱚᱣᱟ ᱵᱚᱲᱚ ᱯᱚᱲᱥᱟ ᱜᱨᱟᱢ ᱯᱚᱧᱪᱟᱭᱮᱛ ᱞᱮ ᱟᱛᱟᱨ ᱠᱮᱫ ᱠᱚᱣᱟ᱾ ᱵᱚᱭᱦᱟ ᱠᱚ, ᱢᱟ ᱟᱯᱮ ᱱᱚᱣᱟ ᱠᱟᱛᱷᱟ ᱵᱤᱪᱟᱹᱨ ᱯᱮ ᱟᱨ ᱵᱷᱟᱵᱽᱱᱟᱭ ᱯᱮ᱾ ᱫᱮᱞᱟ ᱵᱚᱱ ᱡᱩᱢᱤᱫ ᱞᱮᱱᱠᱷᱟᱱ ᱵᱚ ᱡᱤᱛᱠᱟᱹᱨ ᱫᱟᱲᱮᱭᱟᱜ ᱠᱟᱱᱟ᱾ ᱜᱚᱲᱚᱜ ᱯᱮ ᱟᱯᱮ ᱛᱟᱵᱚ, ᱟᱹᱰᱤ ᱞᱚᱜᱚᱱ ᱜᱚᱲᱚᱜ ᱯᱮ ᱟᱨ ᱞᱚᱜᱚᱱ ᱛᱮ ᱡᱚᱲᱟᱜ ᱯᱮ᱾ ᱫᱮᱞᱟ ᱵᱚ ᱡᱤᱛᱠᱟᱹᱨ ᱜᱮᱭᱟ, ᱟᱵᱚ ᱢᱮᱱᱟᱜ ᱵᱚᱱ ᱚᱠᱛᱚ ᱨᱮᱜᱮ ᱡᱚᱛᱚ ᱵᱚ ᱡᱤᱛᱠᱟᱹᱨᱟ᱾ ᱟᱫᱚ ᱡᱟᱹᱥᱛᱤ ᱵᱟᱝ ᱢᱮᱱ ᱠᱟᱛᱮ ᱟᱹᱞᱤᱧ ᱫᱚ ᱱᱚᱰᱮ ᱜᱮ ᱢᱟᱞᱤᱧ ᱰᱩᱜᱤᱭᱮᱜᱼᱟ᱾ ᱥᱟᱱᱟᱢ ᱠᱚ ᱥᱮᱸᱜᱮᱞ ᱡᱚᱦᱟᱨ᱾ ᱱᱮᱛᱟ ᱵᱟᱵᱩᱞᱟᱞ ᱢᱟᱨᱟᱱᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱷᱟᱲᱠᱷᱚᱸᱰ ᱨᱟᱡᱽᱡᱚᱯᱟᱞ ᱫᱨᱚᱯᱚᱫᱤ ᱢᱩᱨᱢᱩ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱷᱟᱲᱠᱷᱚᱸᱰ ᱨᱟᱡᱽᱡᱚᱯᱟᱞ ᱫᱨᱚᱯᱚᱫᱤ ᱢᱩᱨᱢᱩ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱮᱮᱢᱮᱢ ᱱᱮᱛᱟ ᱱᱚᱞᱤᱱ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱮᱮᱢᱮᱢ ᱱᱮᱛᱟ ᱱᱚᱞᱤᱱ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱮᱮᱢᱮᱢ ᱱᱮᱛᱟ ᱱᱚᱞᱤᱱ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱮᱮᱢᱮᱢ ᱱᱮᱛᱟ ᱫᱤᱱᱮᱥ ᱣᱮᱞᱚᱢ ᱢᱟᱨᱟᱱᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱮᱮᱢᱮᱢ ᱱᱮᱛᱟ ᱱᱚᱞᱤᱱ ᱥᱚᱨᱮᱱ ᱚᱞᱪᱤᱠᱤ ᱵᱤᱨᱳᱫᱷᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱮᱮᱢᱮᱢ ᱵᱤᱫᱷᱟᱭᱚᱠ ᱫᱤᱱᱮᱥ ᱣᱮᱞᱚᱢ ᱢᱟᱨᱟᱱᱰᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾